ᱥᱟᱹᱜᱩᱱ ᱡᱚᱦᱟᱨ ᱜᱟᱛᱮ ᱠᱚ᱾ ᱛᱮᱦᱮᱧ ᱫᱚ ᱟᱨᱦᱚᱸ ᱢᱤᱫᱴᱮᱱ ᱵᱟᱯᱞᱟ ᱚᱲᱟᱜ ᱥᱮᱫ ᱪᱟᱞᱟᱜ ᱦᱩᱭᱩᱜ ᱠᱟᱱᱟ᱾ ᱟᱨ ᱛᱮᱦᱮᱧ ᱜᱟᱯᱟ ᱡᱮᱦᱮᱛᱩ ᱫᱟᱜ ᱫᱤᱱ ᱠᱟᱱᱟ, ᱛᱚ ᱟᱞᱮ ᱥᱮᱫ ᱫᱚ ᱠᱟᱡᱟᱠ ᱮ ᱥᱤᱛᱩᱝ ᱫᱟ ᱟᱨ ᱨᱚᱦᱚᱭ ᱠᱚᱦᱚᱸ ᱱᱤᱭᱟᱹ ᱵᱟᱨ ᱵᱟᱞᱮ ᱨᱚᱦᱚᱭ ᱫᱟᱲᱮ ᱠᱟᱣᱫᱟ᱾ ᱛᱚ ᱡᱮ ᱴᱟᱭᱤᱢ ᱞᱮ ᱩᱰᱩᱝ ᱠᱟᱱᱟ, ᱛᱚᱠᱷᱚᱱ ᱫᱚ 2:30 ᱞᱮᱠᱟ ᱵᱟᱡᱟᱣ ᱠᱟᱱᱟ᱾ ᱛᱚ ᱱᱤᱛᱚᱜ ᱞᱮ ᱪᱟᱞᱟᱜ ᱠᱟᱱᱟ᱾ ᱟᱨ ᱱᱚᱜᱼᱚᱭ ᱟᱞᱮ ᱥᱮᱫ ᱪᱮᱫ ᱞᱮᱠᱟᱭ ᱥᱤᱛᱩᱝ ᱠᱟᱫᱟ᱾ ᱛᱚ ᱫᱟᱜ ᱫᱤᱱ ᱠᱟᱱ ᱨᱮᱦᱚᱸ ᱥᱮᱨᱚᱠᱚᱢ ᱫᱟᱜ ᱵᱟᱹᱱᱩᱜᱼᱟ ᱱᱤᱭᱟᱹ ᱵᱟᱨ, ᱥᱤᱛᱩᱝ ᱮᱫ ᱠᱟᱱᱟᱭ᱾ ᱛᱚ ᱱᱚᱣᱟ ᱥᱤᱛᱩᱝ ᱨᱮ ᱱᱤᱛᱚᱜ 2:30 ᱴᱟᱭᱤᱢ ᱨᱮ ᱵᱟᱯᱞᱟ ᱚᱲᱟᱜ ᱥᱮᱫ ᱪᱟᱞᱟᱜ ᱦᱩᱭᱩᱜᱼᱟ᱾ ᱛᱚ ᱪᱟᱞᱟᱜ ᱫᱚ ᱢᱚᱴᱟᱢᱩᱴᱤ 1.5 ᱜᱷᱚᱱᱴᱟ ᱞᱮᱠᱟ ᱞᱟᱜᱟᱜᱼᱟ ᱰᱟᱦᱟᱨ ᱨᱮ᱾ ᱛᱚ ᱱᱚᱜᱼᱚᱭ ᱦᱟᱭ ᱨᱳᱰ ᱠᱷᱚᱡ ᱯᱟᱨᱚᱢ ᱠᱟᱛᱮ 20 ᱢᱤᱱᱤᱴ ᱞᱮᱠᱟ ᱦᱮᱡ ᱠᱟᱛᱮ ᱟᱨ ᱢᱤᱫᱴᱮᱱ ᱫᱚᱠᱟᱱ ᱨᱮ ᱥᱞᱟᱭᱤᱥ ᱠᱚᱞᱮ ᱧᱩ ᱵᱟᱲᱟ ᱠᱮᱫᱟ᱾ ᱱᱚᱜᱼᱚᱭ ᱱᱤᱛᱚᱜ ᱟᱛᱳ ᱞᱮ ᱵᱚᱞᱚᱜ ᱠᱟᱱᱟ᱾ ᱛᱚ ᱦᱮᱡ ᱠᱟᱛᱮ ᱤᱧ ᱧᱮᱞᱮᱫ ᱠᱚᱣᱟ ᱱᱚᱰᱮ ᱵᱟᱹᱨᱭᱟᱹᱛ ᱠᱚᱠᱚ ᱦᱮᱡ ᱥᱮᱴᱮᱨ ᱠᱟᱱᱟ᱾ ᱛᱚ ᱥᱟᱢᱱᱮ ᱨᱮ ᱱᱚᱰᱮ ᱜᱤᱨᱡᱟᱹ ᱚᱲᱟᱜ ᱢᱮᱱᱟᱜᱼᱟ᱾ ᱛᱚ ᱵᱟᱯᱞᱟ ᱫᱚ ᱱᱚᱰᱮ ᱜᱮ ᱦᱩᱭᱩᱜ ᱠᱟᱱᱟ᱾ ᱛᱚ ᱚᱸᱰᱮ ᱜᱮ ᱪᱟᱞᱟᱜ ᱦᱩᱭᱩᱜᱼᱟ᱾ ᱱᱚᱜᱼᱚᱭ ᱱᱚᱰᱮ ᱜᱤᱨᱡᱟᱹ ᱦᱩᱭᱩᱜ ᱠᱟᱱᱟ᱾ ᱛᱚ ᱟᱞᱮ ᱡᱚᱠᱷᱚᱱ ᱞᱮ ᱦᱮᱡ ᱠᱟᱱᱟ, ᱛᱚᱠᱷᱚᱱ ᱫᱚ ᱵᱟᱯᱞᱟ ᱪᱟᱞᱟᱜ ᱠᱟᱱ ᱛᱟᱦᱮᱱᱚᱜ ᱜᱮᱭᱟ᱾ ᱟᱨ ᱜᱤᱨᱡᱟᱹ ᱚᱲᱟᱜ ᱡᱮᱦᱮᱛᱩ ᱟᱹᱰᱤ ᱟᱸᱴ ᱵᱟᱝ ᱞᱟᱹᱴᱩᱣᱟ, ᱛᱚ ᱠᱟᱡᱟᱠ ᱦᱚᱲ ᱠᱚ ᱯᱮᱨᱮᱡ ᱠᱟᱱᱟ᱾ ᱛᱚᱵᱩᱧ ᱵᱚᱞᱚᱭᱮᱱᱟ ᱢᱤᱫ ᱜᱷᱟᱹᱲᱤ ᱵᱟᱯᱞᱟ ᱧᱮᱞ ᱞᱟᱹᱜᱤᱫ ᱛᱮ᱾ ᱛᱚ ᱱᱩᱠᱤᱱ ᱱᱚᱰᱮ ᱡᱟᱶᱟᱭ ᱠᱚᱲᱟ ᱟᱨ ᱠᱩᱲᱤ᱾ ᱛᱚ ᱟᱞᱮ ᱥᱮᱫ, ᱟᱞᱮ ᱫᱚ ᱠᱩᱲᱤ ᱥᱮᱫ ᱠᱷᱚᱡ ᱱᱮᱣᱛᱟ ᱞᱮ ᱧᱟᱢ ᱟᱠᱟᱫᱟ᱾ ᱛᱚ ᱚᱸᱰᱮ ᱜᱮᱞᱮ ᱥᱮᱱ ᱟᱠᱟᱱᱟ᱾ ᱱᱚᱜᱼᱚᱭ ᱱᱤᱛᱚᱜ ᱢᱟᱞᱟ ᱦᱚᱨᱚᱜ ᱠᱚ ᱦᱩᱭᱮᱱ ᱛᱟᱹᱠᱤᱱᱟ ᱟᱨ ᱢᱩᱫᱟᱹᱢ ᱠᱚᱠᱚ ᱦᱚᱨᱚᱜ ᱠᱮᱫᱟ ᱠᱤᱱ ᱚᱱᱟ ᱠᱚ᱾ ᱟᱨ ᱱᱚᱰᱮ ᱫᱚ ᱯᱟᱥᱴᱚᱨ ᱱᱤᱭᱮ ᱛᱮᱜᱮ ᱵᱟᱯᱞᱟ ᱫᱚ ᱦᱩᱭᱩᱜ ᱠᱟᱱᱟ, ᱪᱮᱫᱟᱜ ᱥᱮ ᱱᱚᱣᱟ ᱫᱚ ᱰᱩᱜᱤ ᱫᱤᱥᱟᱹᱭᱟᱜ ᱵᱟᱯᱞᱟ ᱠᱟᱱᱟ᱾ ᱟᱨ ᱱᱚᱣᱟ ᱯᱟᱥᱮ ᱨᱮ ᱱᱚᱜᱼᱚᱭ ᱯᱮ ᱧᱮᱞᱮᱫ ᱠᱚᱣᱟ ᱛᱤᱱᱟᱹᱜ ᱰᱷᱮᱨ ᱦᱚᱲ ᱠᱚ ᱦᱮᱡ ᱠᱟᱱᱟ᱾ ᱱᱚᱰᱮ ᱵᱟᱹᱨᱭᱟᱹᱛ ᱠᱚᱲᱟ ᱠᱚ ᱢᱮᱱᱟᱜ ᱠᱚᱣᱟ᱾ ᱛᱚ ᱟᱛᱳ ᱡᱮᱦᱮᱛᱩ ᱞᱟᱹᱴᱩ ᱜᱮᱭᱟ, ᱟᱹᱰᱤ ᱥᱟᱸᱜᱮ ᱦᱚᱲ ᱠᱚ ᱦᱮᱡ ᱠᱟᱱᱟ ᱟᱨ ᱨᱳᱰ ᱨᱮ ᱱᱚᱰᱮ ᱠᱚ ᱮᱱᱮᱡᱚᱜ ᱠᱟᱱᱟ᱾ ᱛᱚ ᱱᱚᱰᱮ ᱢᱤᱫ ᱨᱚᱠᱚᱢ ᱜᱮ ᱜᱟᱹᱰᱤ ᱪᱟᱞᱟᱜ ᱦᱤᱡᱩᱜ ᱜᱮᱭᱟ᱾ ᱟᱨ ᱱᱚᱜᱼᱚᱭ ᱱᱚᱣᱟ ᱯᱟᱥᱮ ᱢᱤᱫᱴᱮᱱ ᱢᱟᱴᱷ ᱞᱮᱠᱟ ᱢᱮᱱᱟᱜᱼᱟ᱾ ᱛᱚ ᱱᱤᱭᱟᱹ ᱵᱟᱨ ᱱᱚᱛᱮ ᱦᱩᱲᱩ ᱮᱠᱫᱚᱢ ᱜᱮ ᱵᱟᱞᱮ ᱨᱚᱦᱚᱭ ᱫᱟᱲᱮ ᱠᱟᱣᱫᱟ, ᱪᱮᱫᱟᱜ ᱥᱮ ᱟᱹᱰᱤ ᱠᱟᱡᱟᱠ ᱥᱤᱛᱩᱝ ᱫᱟ ᱟᱨ ᱫᱟᱜ ᱜᱮ ᱵᱟᱹᱱᱩᱜᱼᱟ᱾ ᱱᱚᱜᱼᱚᱭ ᱱᱚᱝᱠᱟᱛᱮ ᱯᱟᱴᱟ ᱠᱚᱠᱚ ᱜᱮᱫ ᱟᱠᱟᱫᱟ, ᱛᱚ ᱚᱱᱟ ᱪᱟᱰᱩ ᱞᱮᱠᱟ ᱦᱚᱸ ᱫᱟᱜ ᱵᱟᱹᱱᱩᱜᱼᱟ᱾ ᱛᱚ ᱱᱚᱛᱮ ᱨᱮ ᱢᱤᱫᱴᱮᱱ ᱠᱟᱞᱵᱷᱟᱨᱴ ᱞᱮᱠᱟ ᱛᱟᱦᱮᱸ ᱠᱟᱱᱟ, ᱚᱸᱰᱮ ᱮᱠᱴᱩ ᱡᱤᱨᱟᱹᱣ ᱵᱟᱲᱟ ᱠᱟᱛᱮ ᱱᱚᱛᱮ ᱥᱟᱢᱱᱮ ᱟᱨᱦᱚᱸ ᱢᱤᱫᱴᱮᱱ ᱴᱚᱞᱟ ᱥᱮᱫ ᱞᱮ ᱪᱟᱞᱟᱣᱱᱟ ᱫᱟᱬᱟᱱ᱾ ᱟᱨ ᱱᱚᱰᱮ ᱱᱩᱠᱩ ᱯᱮ ᱧᱮᱞᱮᱫ ᱠᱚᱣᱟ, ᱵᱟᱹᱨᱭᱟᱹᱛ ᱠᱚᱲᱟ ᱠᱚᱠᱚ ᱮᱱᱮᱡᱚᱜ ᱠᱟᱱᱟ᱾ ᱛᱚ ᱮᱱᱮᱡᱚᱜ ᱡᱟᱭᱜᱟ ᱡᱮᱦᱮᱛᱩ ᱴᱚᱞᱟ ᱥᱮᱫ ᱨᱮ ᱢᱮᱱᱟᱜ ᱜᱮᱭᱟ, ᱠᱤᱱᱛᱩ ᱚᱸᱰᱮ ᱜᱟᱹᱰᱤ ᱵᱟᱠᱚ ᱤᱫᱤ ᱞᱮᱫᱟ᱾ ᱰᱨᱟᱭᱵᱷᱟᱨ ᱠᱟᱛᱷᱟᱭ ᱵᱟᱹᱱᱩᱭᱟ ᱰᱤᱡᱮ ᱜᱟᱹᱰᱤ ᱨᱮᱱ᱾ ᱛᱚ ᱨᱳᱰ ᱨᱮᱜᱮ ᱠᱚ ᱮᱱᱮᱡᱚᱜ ᱠᱟᱱᱟ᱾ ᱟᱨ ᱱᱚᱜᱼᱚᱭ ᱱᱚᱰᱮ ᱱᱤᱛᱚᱜ ᱵᱟᱯᱞᱟ ᱠᱚ ᱦᱩᱭ ᱠᱟᱛᱮ ᱠᱩᱲᱤ ᱠᱚᱲᱟ ᱠᱚ ᱟᱹᱜᱩ ᱟᱠᱟᱫ ᱠᱤᱱᱟᱹ ᱟᱨ ᱜᱤᱰᱤ ᱪᱩᱢᱟᱹᱲᱟ ᱞᱟᱹᱜᱤᱫ ᱚᱸᱰᱮ ᱯᱨᱚᱥᱛᱩᱛᱤ ᱦᱩᱭᱩᱜ ᱠᱟᱱᱟ᱾ ᱛᱚ ᱱᱚᱣᱟ ᱯᱟᱥᱮ ᱨᱮ ᱟᱨᱦᱚᱸ ᱫᱟᱬᱟᱱ ᱦᱩᱭᱩᱜ ᱠᱟᱱᱟ, ᱮᱠᱴᱩ ᱧᱮᱞ᱾ ᱱᱚᱜᱼᱚᱭ ᱱᱚᱰᱮ ᱜᱤᱰᱤ ᱪᱩᱢᱟᱹᱲᱟ ᱮᱦᱚᱵ ᱠᱟᱱᱟ᱾ ᱟᱨ ᱦᱮᱡ ᱛᱚᱨᱟ ᱨᱮ ᱡᱮᱴᱟ welcome ᱛᱟᱦᱮᱸ ᱠᱟᱱᱟ, ᱛᱚ ᱚᱱᱟ ᱠᱚᱜᱮ ᱱᱚᱰᱮ ᱠᱚ ᱱᱚᱜᱼᱚᱭ ᱠᱚ ᱩᱫᱩᱜ ᱮᱫ ᱠᱟᱱᱟ ᱱᱚᱣᱟ ᱠᱮᱥᱮᱴ ᱦᱚᱛᱮ ᱛᱮ᱾ ᱛᱚ ᱱᱚᱣᱟ ᱯᱟᱥᱮ ᱨᱮ ᱱᱚᱜᱼᱚᱭ ᱯᱮ ᱧᱮᱞᱮᱫ ᱠᱚᱣᱟ ᱱᱤᱱᱟᱹᱜ ᱥᱟᱸᱜᱮ ᱦᱚᱲ, ᱟᱨ ᱵᱟᱨᱦᱮ ᱠᱚᱨᱮ ᱦᱚᱸ ᱢᱮᱱᱟᱜ ᱠᱚᱣᱟ᱾ ᱛᱚ ᱱᱚᱣᱟ ᱫᱚ ᱟᱥᱟᱲ ᱞᱟᱥᱴᱮᱨ ᱫᱤᱠᱮ ᱵᱟᱯᱞᱟ ᱦᱩᱭ ᱠᱟᱱᱟ᱾ ᱛᱚ ᱵᱟᱭ ᱫᱟᱜ ᱮᱫᱟ ᱡᱮᱦᱮᱛᱩ, ᱚᱱᱟ ᱞᱟᱹᱜᱤᱫ ᱛᱮ ᱴᱷᱤᱠ ᱜᱮ ᱦᱚᱲ ᱢᱮᱱᱟᱜ ᱠᱚᱣᱟ, ᱡᱟᱦᱟᱱᱟᱜ ᱚᱥᱩᱵᱤᱫᱷᱟ ᱵᱟᱝ ᱦᱩᱭᱩᱜ ᱠᱟᱱᱟ᱾ ᱟᱨ ᱱᱚᱜᱼᱚᱭ ᱯᱤᱸᱰᱟᱹ ᱠᱚᱨᱮ ᱞᱮ ᱫᱩᱲᱩᱵ ᱵᱟᱲᱟᱣ ᱠᱟᱱᱟ᱾ ᱤᱧ ᱦᱚᱧ ᱜᱤᱰᱤ ᱪᱩᱢᱟᱹᱲᱟᱭᱟ ᱠᱤᱪᱷᱩ ᱠᱷᱚᱱ ᱯᱚᱨᱮ᱾ ᱛᱚ ᱮᱠᱴᱩᱧ ᱧᱮᱞ ᱧᱚᱜ ᱮᱫ ᱠᱚᱣᱟ ᱛᱤᱱᱟᱹᱜ ᱜᱟᱱ ᱦᱚᱲ ᱠᱚ ᱜᱤᱰᱤ ᱪᱩᱢᱟᱹᱲᱟᱭᱟ, ᱛᱚ ᱛᱟᱨᱯᱚᱨᱮ ᱜᱮ ᱜᱤᱰᱤ ᱪᱩᱢᱟᱹᱲᱟ ᱦᱩᱭᱩᱜᱼᱟ᱾ ᱛᱚ ᱱᱚᱰᱮ ᱫᱤᱠᱩ ᱴᱚᱞᱟ ᱯᱷᱮᱰ ᱨᱮ ᱢᱮᱱᱟᱜᱼᱟ ᱡᱮᱦᱮᱛᱩ, ᱛᱚ ᱫᱤᱠᱩ ᱠᱚᱠᱚ ᱦᱮᱡ ᱟᱠᱟᱱᱟ ᱟᱨ ᱟᱹᱰᱤ ᱥᱟᱺᱜᱤᱧ ᱠᱚ ᱤᱫᱤᱭᱮᱭᱟ᱾ ᱛᱚ ᱡᱮᱫᱤᱱ ᱵᱟᱯᱞᱟ ᱦᱩᱭᱱᱟ, ᱜᱤᱰᱤ ᱪᱩᱢᱟᱹᱲᱟ ᱠᱚ ᱟᱨ ᱵᱷᱚᱡᱽ ᱠᱚ ᱡᱚᱢ ᱦᱩᱭᱱᱟ, ᱩᱱ ᱦᱤᱞᱳᱜ ᱜᱮ ᱠᱩᱲᱤ ᱛᱟᱠᱚ ᱠᱚ ᱤᱫᱤ ᱠᱮᱫᱮᱭᱟ᱾ ᱛᱚ ᱫᱚᱥᱟᱨ ᱦᱤᱞᱳᱜ ᱠᱚ ᱪᱟᱞᱟᱣ ᱠᱟᱱᱟ ᱞᱩᱝᱛᱤᱜ ᱫᱚ᱾ ᱛᱚ ᱱᱩᱠᱤᱱ ᱡᱟᱶᱟᱭ ᱠᱚᱲᱟ ᱵᱟᱹᱦᱩ ᱠᱩᱲᱤ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱞᱟᱹᱭᱟ, ᱟᱨ ᱢᱚᱡᱽ ᱡᱩᱫᱤ ᱯᱮ ᱟᱹᱭᱠᱟᱹᱣ ᱞᱮᱠᱷᱟᱡ ᱢᱤᱫᱴᱮᱱ ᱞᱟᱭᱤᱠ ᱯᱮ᱾